ᱤᱝᱨᱮᱡᱤ ᱢᱟᱹᱦᱤᱛ 6/10/2021 ᱦᱤᱞᱚᱜ ᱦᱩᱜᱽᱞᱤ ᱡᱮᱞᱟ ᱨᱮᱱᱟᱜ ᱯᱳᱞᱵᱟ ᱨᱮ ᱦᱩᱭᱮᱱ ᱥᱟᱹᱨᱤ ᱫᱷᱚᱨᱚᱢ ᱠᱳᱰ ᱠᱚᱢᱤᱴᱤᱭᱟᱜ ᱜᱟᱞᱚᱪ ᱟᱠᱷᱲᱟ ᱠᱷᱚᱱ ᱯᱚᱥᱪᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱥᱚᱫ ᱨᱮᱱ ᱪᱮᱭᱟᱨᱢᱮᱱ ᱰᱟᱠᱛᱟᱨ ᱥᱤᱵ ᱥᱚᱝᱠᱚᱨ ᱥᱚᱨᱮᱱ ᱜᱚᱢᱠᱮ ᱥᱟᱹᱨᱤ ᱫᱷᱚᱨᱚᱢ ᱠᱳᱰ ᱞᱟᱹᱜᱤᱫ ᱵᱤᱫᱷᱟᱱ ᱥᱚᱵᱷᱟ ᱨᱮᱱᱟᱜ ᱥᱤᱛᱠᱟᱞᱤᱱ ᱚᱫᱷᱤᱵᱮᱥᱚᱱ ᱨᱮ ᱨᱮᱠᱚᱢᱮᱱᱰ ᱦᱚᱪᱚᱭ ᱵᱟᱠᱷᱨᱟ ᱛᱮ ᱜᱚᱲᱚᱭ ᱮᱢᱚᱜᱼᱟ ᱢᱮᱱᱛᱮ ᱠᱟᱛᱷᱟᱭ ᱮᱢ ᱠᱮᱫᱼᱟ᱾ ᱚᱱᱟ ᱜᱮ ᱫᱮᱞᱟ ᱵᱚᱱ ᱟᱸᱡᱚᱢ ᱞᱮᱜᱮ᱾ ᱡᱚᱦᱟᱨ᱾ ᱛᱮᱦᱮᱧ ᱱᱚᱣᱟ ᱯᱳᱞᱵᱟ ᱵᱟᱞᱤᱠᱟ ᱩᱪᱪᱚ ᱵᱤᱫᱽᱫᱟᱞᱚᱭ ᱨᱮ ᱡᱟᱦᱟᱸ ᱥᱟᱹᱨᱤ ᱫᱷᱚᱨᱚᱢ ᱟᱛᱮᱫ ᱡᱟᱦᱟᱸ ᱵᱟᱹᱭᱥᱤ, ᱱᱚᱣᱟ ᱨᱮᱱᱟᱜ ᱢᱩᱞ ᱡᱚᱥ ᱫᱚ ᱛᱟᱦᱮᱸ ᱞᱮᱱᱟ ᱥᱟᱹᱨᱤ ᱫᱷᱚᱨᱚᱢ ᱨᱮᱱᱟᱜ ᱡᱟᱦᱟᱸ ᱫᱷᱚᱨᱚᱢ ᱯᱩᱛᱷᱤ ᱡᱚᱢᱥᱤᱢ ᱵᱤᱱᱛᱤ, ᱚᱱᱟ ᱨᱮᱱᱟᱜ ᱩᱰᱷᱟᱹᱣ᱾ ᱱᱚᱣᱟ ᱩᱰᱷᱟᱹᱣ ᱫᱚ ᱟᱵᱚᱭᱤᱡ ᱱᱚᱣᱟ ᱥᱟᱹᱨᱤ ᱫᱷᱚᱨᱚᱢ ᱵᱟᱹᱭᱥᱤ ᱨᱤᱱᱤᱡ ᱡᱟᱦᱟᱸᱭ ᱫᱷᱚᱨᱚᱢ ᱜᱩᱨᱩ ᱵᱟᱵᱟ ᱥᱚᱢᱟᱭ ᱠᱤᱥᱠᱩᱣᱟᱜ ᱚᱞ ᱡᱚᱢᱥᱤᱢ ᱵᱤᱱᱛᱤ ᱱᱟᱣᱟ ᱠᱟᱨᱛᱮ ᱩᱰᱷᱟᱹᱣ ᱮᱱᱟ᱾ ᱱᱚᱣᱟ ᱢᱟᱲᱟᱝ ᱨᱮᱫᱚ ᱟᱵᱚ ᱵᱚᱱ ᱵᱟᱰᱟᱭ ᱟᱠᱟᱫ ᱜᱮᱭᱟ, ᱥᱟᱹᱨᱤ ᱫᱷᱚᱨᱚᱢ ᱡᱟᱦᱟᱸᱭ ᱟᱵᱚᱭ ᱫᱤᱥᱟᱹ ᱟᱠᱟᱫ ᱵᱚᱱᱟ ᱥᱟᱹᱫᱷᱩ ᱨᱟᱢᱪᱟᱸᱫᱽ ᱢᱩᱨᱢᱩ, ᱩᱱᱤᱭᱟᱜ ᱡᱚᱢᱥᱤᱢ ᱵᱤᱱᱛᱤ ᱟᱵᱚ ᱵᱚᱱ ᱯᱟᱲᱦᱟᱣ ᱟᱠᱟᱫᱟ᱾ ᱱᱤᱛᱚᱜ ᱡᱟᱦᱟᱸ ᱯᱩᱛᱷᱤ ᱡᱚᱢᱥᱤᱢ ᱵᱤᱱᱛᱤ ᱨᱮᱱᱟᱜ ᱡᱟᱦᱟᱸ ᱯᱩᱛᱷᱤ ᱟᱵᱚ ᱵᱚᱱ ᱧᱟᱢ ᱠᱮᱫᱟ, ᱱᱚᱣᱟ ᱫᱚ ᱥᱚᱢᱟᱭ ᱠᱤᱥᱠᱩᱣᱟᱜ ᱚᱞ ᱯᱩᱛᱷᱤ ᱠᱟᱱᱟ᱾ ᱱᱟᱣᱟ ᱠᱟᱨᱛᱮ ᱟᱵᱚᱣᱟᱜ ᱡᱷᱚᱛᱚ ᱠᱤᱪᱷᱩ ᱵᱤᱱᱛᱤ ᱠᱟᱛᱷᱟ ᱟᱹᱰᱤ ᱱᱟᱯᱟᱭ ᱟᱠᱟᱨ ᱛᱮ ᱚᱱᱚᱬᱦᱮ ᱞᱮᱠᱟᱛᱮ ᱚᱞ ᱩᱪᱷᱟᱹᱱ ᱟᱠᱟᱫᱟᱭ᱾ ᱱᱚᱣᱟ ᱠᱷᱟᱹᱛᱤᱨ ᱥᱟᱱᱛᱟᱲ ᱠᱚ ᱥᱟᱶ ᱥᱟᱶᱛᱮ ᱡᱟᱦᱟᱸᱭ ᱜᱮ ᱥᱟᱹᱨᱤ ᱫᱷᱚᱨᱚᱢ ᱠᱚ ᱪᱚᱨᱪᱟᱭᱟ, ᱱᱚᱣᱟ ᱨᱮᱱᱟᱜ ᱟᱹᱰᱤ ᱜᱚᱱᱚᱝ, ᱟᱹᱰᱤ ᱟᱹᱭᱠᱟᱹᱣ ᱟᱠᱚ ᱠᱚ ᱵᱩᱡᱷᱟᱹᱣᱟ᱾ ᱱᱤᱭᱟᱹ ᱜᱮ ᱟᱸᱥ᱾ ᱟᱨ ᱦᱟᱯᱮᱱ ᱫᱤᱱ ᱨᱮ ᱥᱟᱹᱨᱤ ᱫᱷᱚᱨᱚᱢ ᱠᱳᱰ ᱨᱮᱭᱟᱜ ᱧᱟᱢ ᱞᱟᱜᱟᱫ ᱡᱟᱦᱟᱸ ᱞᱟᱹᱲᱦᱟᱹᱭ, ᱚᱱᱟ ᱟᱹᱰᱤ ᱢᱟᱲᱟᱝ ᱥᱮᱱ ᱮ ᱤᱫᱤ ᱠᱮᱫᱟ ᱱᱚᱣᱟ ᱫᱷᱚᱨᱚᱢ ᱯᱩᱛᱷᱤ ᱩᱪᱷᱟᱹᱱ ᱛᱟᱞᱟᱛᱮ᱾ ᱱᱤᱭᱟᱹ ᱜᱮ ᱠᱟᱛᱷᱟ᱾ ᱥᱟᱶ ᱥᱟᱶᱛᱮ ᱯᱚᱪᱷᱤᱢ ᱵᱟᱝᱞᱟ ᱥᱚᱨᱠᱟᱨ ᱦᱚᱸ ᱟᱵᱚ ᱵᱚᱱ ᱵᱟᱲᱟᱭ ᱟᱠᱟᱫ ᱜᱮᱭᱟ, ᱟᱵᱚᱣᱟᱜ ᱥᱟᱱᱛᱟᱲ ᱠᱚᱣᱟᱜ ᱫᱷᱚᱨᱚᱢ ᱠᱳᱰ ᱡᱟᱛᱮ ᱧᱟᱢᱚᱜ ᱢᱟ, ᱱᱚᱣᱟ ᱞᱟᱜᱟᱫ ᱫᱤᱞᱞᱤ ᱨᱮ ᱪᱤᱴᱷᱤ ᱠᱳᱞ ᱟᱠᱟᱫᱟᱭ᱾ ᱛᱮᱦᱮᱧ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ ᱟᱨᱦᱚᱸ ᱫᱟᱹᱵᱤ ᱦᱩᱭᱩᱜ ᱠᱟᱱᱟ ᱡᱮ ᱦᱤᱡᱩᱜ ᱠᱟᱱ ᱱᱚᱣᱟ ᱥᱤᱛᱠᱟᱞᱤᱱ ᱚᱫᱷᱤᱵᱮᱥᱚᱱ ᱥᱮ ᱦᱤᱡᱩᱜ ᱠᱟᱱ ᱚᱫᱷᱤᱵᱮᱥᱚᱱ ᱨᱮᱜᱮ ᱥᱟᱹᱨᱤ ᱫᱷᱚᱨᱚᱢ ᱠᱳᱰ ᱠᱚᱢᱤᱴᱤ, ᱥᱟᱹᱨᱤ ᱫᱷᱚᱨᱚᱢ ᱠᱳᱰ ᱞᱟᱜᱟᱫ ᱜᱮ ᱚᱱᱟ ᱵᱤᱫᱷᱟᱱ ᱥᱚᱵᱷᱟ ᱠᱷᱚᱱ ᱵᱤᱞ ᱯᱟᱥᱚᱜ ᱢᱟ, ᱱᱚᱣᱟ ᱠᱟᱛᱷᱟ ᱦᱚᱸ ᱥᱚᱨᱠᱟᱨ ᱴᱷᱮᱱ ᱥᱮᱴᱮᱨ ᱨᱮᱱᱟᱜ ᱠᱟᱹᱢᱤ ᱦᱚᱨᱟ ᱱᱚᱣᱟ ᱨᱮᱱᱟᱜ ᱛᱮᱦᱮᱧᱟᱜ ᱫᱩᱲᱩᱵ ᱛᱟᱞᱟ ᱛᱮᱜᱮ ᱦᱩᱭ ᱠᱟᱱᱟ᱾ ᱤᱧ ᱯᱟᱦᱴᱟ ᱠᱷᱚᱱ ᱛᱮᱦᱮᱧ ᱡᱟᱦᱟᱸ ᱫᱟᱭᱤᱛ ᱤᱧᱟᱹᱜ ᱢᱮᱱᱟᱜ ᱛᱤᱧᱟᱹ, ᱤᱧ ᱚᱱᱟ ᱯᱚᱪᱷᱤᱢ ᱵᱟᱝᱞᱟ ᱥᱚᱨᱠᱟᱨ ᱥᱮ ᱢᱟᱱᱚᱛᱤᱭᱟᱹ ᱢᱩᱠᱠᱷᱚᱢᱚᱱᱛᱨᱤ ᱴᱷᱮᱱ ᱥᱟᱹᱨᱤ ᱫᱷᱚᱨᱚᱢ ᱠᱳᱰ ᱟᱛᱮ ᱡᱟᱦᱟᱸ ᱞᱟᱹᱲᱦᱟᱹᱭ, ᱚᱱᱟᱧ ᱥᱮᱴᱮᱨᱟ᱾ ᱟᱨ ᱩᱥᱟᱹᱨᱟ ᱛᱮ ᱥᱟᱹᱨᱤ ᱫᱷᱚᱨᱚᱢ ᱟᱵᱚ ᱥᱤᱠᱨᱤᱛᱤ ᱧᱟᱢ ᱢᱟᱭ, 2021 ᱥᱮᱱᱥᱟᱥ ᱨᱮᱭᱟᱜ ᱞᱮᱠᱷᱟ ᱨᱮ ᱥᱟᱹᱨᱤ ᱫᱷᱚᱨᱚᱢ ᱠᱳᱰ ᱥᱮᱞᱮᱫᱚᱜ ᱢᱟ, ᱱᱤᱭᱟᱹ ᱜᱮ ᱞᱟᱹᱭ᱾ ᱚᱱᱟ ᱞᱟᱜᱟᱫ ᱥᱟᱹᱨᱤ ᱫᱷᱚᱨᱚᱢ ᱠᱳᱰ ᱠᱚᱢᱤᱴᱤ ᱡᱟᱦᱟᱸᱭ ᱞᱟᱹᱲᱦᱟᱹᱭ ᱠᱟᱱᱟ, ᱚᱱᱟ ᱞᱟᱹᱲᱦᱟᱹᱭ ᱨᱮ ᱤᱧᱟᱹᱜ ᱜᱚᱲᱚ ᱦᱚᱸ ᱛᱟᱦᱮᱱ ᱠᱟᱱᱟ᱾ ᱟᱨ ᱫᱤᱞᱞᱤ ᱫᱷᱟᱹᱵᱤᱡ ᱪᱟᱞᱟᱣ ᱨᱮᱱᱟᱜ ᱡᱟᱦᱟᱸ ᱯᱟᱨᱜᱟᱱᱟ ᱵᱟᱵᱟ ᱠᱚᱠᱚ ᱞᱟᱹᱭ ᱠᱮᱫᱟ, ᱫᱷᱚᱨᱚᱢ ᱜᱩᱨᱩ ᱵᱟᱵᱟ ᱠᱚᱠᱚ ᱞᱟᱹᱭᱫᱟ ᱟᱨ ᱫᱷᱚᱨᱚᱢ ᱪᱚᱨᱪᱟ ᱠᱚ ᱞᱟᱹᱭᱫᱟ, ᱚᱱᱟ ᱟᱵᱚ ᱵᱚᱱ ᱞᱟᱹᱲᱦᱟᱹᱭᱟ, ᱛᱚᱵᱮᱱᱟᱝ ᱟᱵᱚᱣᱟᱜ ᱦᱟᱯᱮᱱ ᱫᱤᱱ ᱨᱮ ᱥᱟᱹᱨᱤ ᱫᱷᱚᱨᱚᱢ ᱠᱳᱰ ᱡᱤᱛᱠᱟᱹᱨᱚᱜᱼᱟ᱾ ᱱᱤᱭᱟᱹ ᱜᱮ ᱞᱟᱹᱭ ᱠᱟᱛᱮ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾